ᱡᱚᱦᱟᱨ ᱜᱮ ᱫᱤᱥᱚᱢ ᱯᱮᱲᱟ ᱠᱚᱛᱤᱧ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱵᱚ ᱫᱚ ᱠᱤᱥᱟᱹᱬ ᱡᱟᱹᱛ, ᱟᱵᱚ ᱫᱚ ᱠᱤᱥᱟᱹᱬ ᱡᱟᱹᱛᱤ ᱠᱟᱱᱟ ᱵᱚᱱ᱾ ᱱᱩᱱᱟᱹᱜ ᱠᱤᱥᱟᱹᱬ ᱵᱚᱞᱮ, ᱱᱩᱱᱟᱹᱜ ᱠᱤᱥᱟᱹᱬᱤᱧ ᱞᱟᱹᱭᱟᱢ ᱠᱟᱱᱟ, ᱦᱟᱭ ᱨᱮ ᱵᱟᱵᱟ ᱨᱮ, ᱱᱩᱱᱟᱹᱜ ᱠᱤᱥᱟᱹᱬ᱾ ᱵᱟᱲᱟᱭ, ᱡᱚᱛᱚ ᱦᱚᱲ ᱠᱚ ᱢᱮᱱᱫᱟ ᱟᱹᱫᱤᱢ ᱡᱟᱹᱛᱤ ᱟᱹᱫᱤᱵᱟᱹᱥᱤ, ᱥᱟᱱᱛᱟᱞ ᱠᱟᱱᱟ ᱠᱚ ᱥᱮ ᱟᱹᱫᱤᱵᱟᱹᱥᱤ ᱠᱟᱱᱟ ᱠᱚ ᱱᱚᱣᱟ ᱵᱷᱟᱨᱚᱛ ᱫᱤᱥᱚᱢ ᱨᱮᱱ ᱢᱟᱹᱞᱤᱠ ᱥᱮ ᱢᱩᱠᱷᱤᱭᱟᱹ, ᱛᱟᱦᱚᱞᱮ ᱛᱚ ᱟᱵᱚ ᱡᱮᱢᱚᱱ ᱛᱮᱢᱚᱱ ᱢᱟᱹᱞᱤᱠ ᱠᱟᱱᱟ ᱵᱚᱱ᱾ ᱱᱚᱣᱟ ᱵᱷᱟᱨᱚᱛ ᱨᱮᱱ ᱢᱟᱹᱞᱤᱠ ᱡᱩᱫᱤ ᱵᱚᱱ ᱟᱵᱚ ᱠᱟᱱᱟ, ᱛᱟᱦᱚᱞᱮ ᱛᱚ ᱵᱤᱥᱟᱞ ᱢᱟᱹᱞᱤᱠ᱾ ᱤᱱᱟᱹ ᱠᱟᱛᱮ ᱟᱵᱚᱣᱟᱜ ᱱᱚᱣᱟ ᱤᱭᱟᱹ ᱠᱚᱦᱚᱸ ᱢᱟᱱᱮ ᱟᱹᱰᱤ ᱛᱮᱫ ᱵᱟᱹᱲᱛᱤ ᱢᱮᱱᱟᱜ ᱛᱟᱵᱚᱱᱟ᱾ ᱦᱮᱸ, ᱟᱹᱨᱤᱪᱟᱹᱞᱤ ᱱᱚᱣᱟ ᱦᱚᱸ ᱮᱴᱟᱜ ᱡᱟᱹᱛᱟᱜ ᱫᱚ ᱩᱱᱟᱹᱜ ᱰᱷᱮᱨ ᱫᱚ ᱵᱟᱹᱱᱩᱜᱼᱟ᱾ ᱮᱱᱮᱡ ᱥᱮᱨᱮᱧ ᱦᱚᱸ ᱟᱹᱰᱤ ᱟᱭᱢᱟ ᱰᱷᱮᱨ, ᱥᱮᱨᱮᱧ ᱦᱚᱸ ᱟᱹᱰᱤ ᱟᱭᱢᱟ ᱞᱮᱠᱟᱱᱟᱜ᱾ ᱟᱨ ᱯᱨᱚᱛᱮᱠᱴᱤ ᱴᱚᱞᱟ ᱴᱚᱞᱟ ᱨᱮ ᱢᱮᱱ ᱜᱟᱱᱚᱜᱼᱟ ᱤᱭᱟᱹ, ᱱᱤᱭᱚᱢ ᱱᱤᱛᱤ ᱦᱚᱸ ᱡᱩᱫᱟᱹ ᱡᱩᱫᱟᱹ ᱜᱮᱭᱟ᱾ ᱪᱮᱫᱟᱜ ᱡᱮ ᱵᱟᱹᱲᱛᱤ ᱜᱮᱭᱟ, ᱰᱷᱮᱨ ᱜᱮᱛᱟ ᱵᱚᱱᱟ᱾ ᱢᱟᱱᱮ ᱚᱱᱟ ᱡᱚᱛᱚ ᱛᱮᱜᱮ ᱵᱚᱱ ᱠᱤᱥᱟᱹᱬ ᱜᱮᱭᱟ ᱟᱵᱚ ᱫᱚ, ᱡᱚᱛᱚ ᱛᱮᱜᱮ ᱵᱚᱱ ᱠᱤᱥᱟᱹᱬ ᱜᱮᱭᱟ᱾ ᱟᱨ ᱪᱮᱫ ᱠᱚ ᱢᱮᱱᱫᱟ, ᱠᱟᱛᱷᱟ ᱠᱟᱛᱷᱟ ᱛᱮᱦᱚᱸ, ᱢᱟᱱᱮ ᱠᱟᱛᱷᱟ ᱦᱚᱸ ᱟᱹᱰᱤ ᱰᱷᱮᱨ ᱢᱮᱱᱟᱜᱼᱟ᱾ ᱛᱮᱦᱮᱧ ᱡᱮᱭᱥᱮ ᱚᱱᱟ ᱯᱨᱤᱛᱷᱤᱵᱤ ᱨᱮ ᱢᱮᱱ ᱜᱟᱱᱚᱜᱼᱟ, ᱰᱤᱠᱥᱱᱟᱨᱤ ᱡᱟᱦᱟᱸᱭ ᱡᱩᱫᱤ ᱩᱰᱩᱠᱟ, ᱤᱝᱨᱮᱡᱤ ᱛᱷᱚᱲᱟ ᱠᱟᱹᱴᱤᱡ ᱧᱚᱜ ᱜᱮᱭᱟ, ᱚᱱᱟ ᱠᱷᱚᱱ ᱰᱤᱠᱥᱱᱟᱨᱤ ᱵᱟᱝᱞᱟ ᱛᱷᱚᱲᱟ ᱞᱟᱹᱴᱩ ᱧᱚᱜ ᱜᱮᱭᱟ, ᱚᱱᱟ ᱠᱷᱚᱱ ᱰᱤᱠᱥᱱᱟᱨᱤ ᱥᱟᱱᱛᱟᱞᱤ ᱡᱩᱫᱤ ᱡᱟᱦᱟᱸᱭ ᱩᱰᱩᱠ ᱛᱟᱱᱮᱡᱟ, ᱛᱚ ᱚᱱᱟ ᱫᱚ ᱟᱨᱦᱚᱸ ᱰᱚᱵᱚᱞ ᱠᱷᱚᱱ ᱰᱚᱵᱚᱞᱟ᱾ ᱱᱩᱱᱟᱹᱜ ᱰᱷᱮᱨ ᱵᱚᱞᱮ ᱥᱚᱵᱫᱚ ᱠᱚᱦᱚᱸ ᱢᱮᱱᱟᱜᱼᱟ, ᱣᱟᱨᱰ ᱠᱚᱦᱚᱸ ᱢᱮᱱᱟᱜᱼᱟ᱾ ᱢᱟᱱᱮ ᱟᱵᱚ ᱵᱤᱥᱟᱞ ᱠᱤᱥᱟᱹᱬ ᱠᱟᱱᱟ ᱵᱚᱱ, ᱟᱫᱚ ᱵᱟᱰᱟᱭ ᱜᱮ ᱵᱟᱝ ᱵᱟᱹᱱᱩᱜ ᱛᱟᱵᱚᱱᱟ, ᱮᱱᱛᱮᱫ ᱵᱟᱰᱟᱭ ᱜᱮ ᱵᱟᱹᱱᱩᱜᱼᱟ᱾ ᱱᱩᱱᱟᱹᱜ ᱠᱤᱥᱟᱹᱬᱟᱵᱚᱱ, ᱱᱚᱣᱟ ᱵᱷᱟᱨᱚᱛ ᱫᱤᱥᱚᱢ ᱨᱮᱱ ᱢᱟᱹᱞᱤᱠ ᱦᱚᱸ ᱟᱵᱚ ᱠᱟᱱᱟ ᱵᱚᱱ᱾ ᱟᱨ ᱚᱱᱟ ᱵᱷᱤᱛᱨᱤ ᱨᱮ ᱤᱧ ᱫᱚ ᱱᱟᱦᱟᱜ ᱤᱧ ᱢᱮᱱ ᱠᱮᱭᱟ, 12ᱴᱤ ᱴᱟᱭᱴᱮᱞ ᱵᱷᱤᱛᱨᱤ ᱨᱮ ᱢᱟᱨᱰᱤ ᱠᱟᱹᱱᱟᱹᱧ᱾ ᱢᱟᱨᱰᱤ ᱫᱚ ᱵᱚᱞᱮ ᱟᱨᱦᱚᱸ ᱠᱤᱥᱟᱹᱬ ᱠᱟᱱᱟᱞᱮ ᱟᱞᱮ ᱫᱚ, ᱟᱨᱚ ᱠᱤᱥᱟᱹᱬ ᱠᱟᱱᱟᱞᱮ᱾ ᱮᱴᱟᱜ ᱠᱤᱥᱠᱩ ᱫᱚ ᱡᱮᱢᱚᱱᱮ ᱨᱟᱡᱽ ᱠᱟᱱᱟᱭ, ᱟᱨ ᱥᱚᱨᱮᱱ ᱠᱚ ᱥᱤᱯᱟᱹᱦᱤ ᱠᱟᱱᱟ, ᱢᱮᱱᱠᱷᱟᱱ ᱢᱟᱨᱰᱤ ᱫᱚ ᱠᱤᱥᱟᱹᱬ, ᱵᱷᱟᱜᱮ ᱠᱤᱥᱟᱹᱬ᱾ ᱟᱨᱦᱚᱸ ᱢᱩᱨᱢᱩ ᱫᱚ ᱡᱮᱢᱚᱱ ᱴᱷᱟᱹᱠᱩᱨ ᱠᱟᱱᱟ ᱠᱚ, ᱢᱤᱢᱤᱫ ᱡᱟᱹᱛ ᱴᱟᱭᱴᱮᱞ ᱨᱮ ᱱᱚᱝᱠᱟᱱᱟᱜ᱾ ᱛᱚ ᱢᱟᱨᱰᱤ ᱫᱚ ᱠᱚᱫᱚ ᱟᱨᱦᱚᱸ ᱠᱤᱥᱟᱹᱬ ᱠᱟᱱᱟᱞᱮ᱾ ᱟᱨᱮ ᱵᱤᱥᱟᱞ ᱵᱮᱯᱟᱨ᱾ ᱟᱫᱚ ᱛᱮᱦᱮᱧ ᱱᱩᱱᱟᱹᱜ ᱠᱤᱥᱟᱹᱬ ᱚᱠᱟᱴᱟᱜ ᱮᱢ ᱠᱟᱨᱵᱟᱨᱟ? ᱛᱮᱦᱮᱧ ᱡᱟᱦᱟᱸᱭ ᱡᱩᱫᱤ ᱦᱩᱲᱩ ᱠᱚ ᱜᱮᱢᱮᱨ ᱛᱟᱭᱟ ᱟᱨ ᱦᱚᱨ ᱦᱚᱨ ᱛᱮ ᱧᱩᱨᱦᱟᱹ ᱪᱟᱞᱟᱜ ᱛᱟᱭᱟ, ᱠᱤᱥᱟᱹᱬᱟᱜ ᱵᱟᱭ ᱦᱟᱞᱟᱝᱟ, ᱛᱚ ᱵᱟᱭ ᱦᱟᱞᱟᱝᱟ᱾ ᱡᱟᱦᱟᱸᱭ ᱡᱟᱦᱟᱸᱴᱟᱜ ᱛᱮ ᱡᱩᱫᱤ ᱠᱤᱥᱟᱹᱬᱚᱜᱼᱟ, ᱟᱹᱞᱩ ᱛᱮ ᱡᱩᱫᱤ ᱠᱤᱥᱟᱹᱬᱚᱜᱼᱟ, ᱵᱟᱰᱷᱟᱭᱟᱠᱚ ᱡᱟᱦᱟᱸᱭ, ᱩᱱᱠᱩ ᱵᱚᱥᱛᱟ ᱵᱚᱥᱛᱟ ᱠᱚ ᱧᱟᱢᱟ ᱟᱨ ᱚᱱᱟ ᱟᱹᱰᱤ ᱰᱷᱮᱨ ᱦᱩᱭᱩᱜ ᱛᱟᱠᱚᱣᱟ, ᱛᱩᱢᱟᱹᱞ ᱟᱹᱞᱩ ᱟᱭᱢᱟ ᱦᱩᱭᱩᱜ ᱛᱟᱠᱚᱣᱟ᱾ ᱟᱨ ᱩᱱᱤ ᱠᱤᱥᱟᱹᱬ ᱫᱚ ᱩᱱᱟᱹᱜ ᱫᱚ ᱵᱟᱭ ᱤᱭᱟᱹ ᱵᱟᱲᱟᱭᱟ, ᱵᱟᱰᱷᱟ ᱵᱟᱲᱟᱭᱟ᱾ ᱟᱫᱚ ᱚᱱᱟ ᱠᱟᱱᱟ ᱠᱟᱛᱷᱟ᱾ ᱟᱫᱚ ᱟᱵᱚ ᱱᱩᱱᱟᱹᱜ ᱜᱟᱱ ᱵᱚᱱ ᱠᱤᱥᱟᱹᱬᱟ, ᱟᱵᱚᱣᱟᱜ ᱥᱚᱢᱯᱚᱛᱤ ᱵᱟᱰᱷᱟ ᱠᱟᱛᱮ ᱜᱮ ᱮᱴᱟᱜ ᱡᱟᱹᱛ ᱠᱚ ᱠᱤᱥᱟᱹᱬᱟᱱᱟ᱾ ᱡᱮᱭᱥᱮ ᱵᱤᱫᱮᱥᱤ ᱠᱚ ᱦᱮᱡ ᱠᱟᱛᱮ ᱤᱝᱨᱮᱡᱽ ᱠᱚᱦᱚᱸ ᱠᱚ ᱠᱤᱥᱟᱹᱬ ᱠᱟᱱᱟ᱾ ᱱᱚᱰᱮ ᱠᱷᱚᱡ ᱵᱟᱰᱷᱟ ᱤᱫᱤ ᱠᱟᱛᱮ ᱥᱚᱱᱟ ᱫᱟᱱᱟ ᱡᱟ ᱵᱟ ᱫᱟᱢᱤ ᱫᱟᱢᱤ ᱡᱤᱱᱤᱥ ᱠᱚ ᱵᱟᱰᱷᱟ ᱤᱫᱤ ᱠᱮᱫᱟ, ᱩᱱᱠᱩ ᱠᱚ ᱠᱤᱥᱟᱹᱬ ᱮᱱᱟ᱾ ᱟᱨ ᱢᱩᱜᱷᱚᱞ ᱥᱚᱢᱨᱟᱴ ᱡᱟᱦᱟᱸ ᱢᱩᱥᱞᱟᱹ ᱠᱚ ᱛᱟᱦᱮᱸ ᱠᱟᱱᱟ ᱵᱷᱟᱨᱚᱛ ᱫᱤᱥᱚᱢ ᱨᱮᱱᱟᱜ, ᱩᱱᱠᱩ ᱦᱚᱸᱠᱚ ᱤᱫᱤ ᱠᱮᱫᱟ, ᱩᱱᱠᱩ ᱦᱚᱸᱠᱚ ᱠᱤᱥᱟᱹᱬ ᱮᱱᱟ᱾ ᱢᱟᱱᱮ ᱟᱵᱚ ᱱᱚᱰᱮ ᱠᱷᱚᱡ ᱦᱮᱡ ᱠᱟᱛᱮ ᱠᱤᱥᱟᱹᱬ ᱠᱟᱛᱮ ᱠᱚ ᱪᱟᱞᱟᱜ ᱠᱟᱱᱟ, ᱱᱚᱰᱮ ᱠᱚ ᱦᱤᱡᱩᱜ ᱠᱟᱱᱟ ᱠᱤᱥᱟᱹᱬᱚᱜ ᱞᱟᱹᱜᱤᱫ, ᱱᱚᱰᱮ ᱠᱚ ᱦᱤᱡᱩᱜ ᱠᱟᱱᱟ ᱠᱤᱥᱟᱹᱬᱚᱜ ᱞᱟᱹᱜᱤᱫ᱾ ᱟᱨ ᱟᱵᱚ ᱴᱷᱮᱱ ᱵᱟᱝ ᱠᱚ ᱦᱮᱡ ᱞᱮᱱᱠᱷᱟᱱ ᱚᱠᱚᱭ ᱦᱚᱸ ᱵᱟᱠᱚ ᱠᱤᱥᱟᱹᱬ ᱫᱟᱲᱮᱭᱟᱜᱼᱟ, ᱡᱮᱢᱚᱱ ᱛᱮᱢᱚᱱ ᱵᱮᱯᱟᱨ ᱫᱚ ᱵᱟᱝ ᱠᱟᱱᱟ᱾ ᱛᱟᱦᱚᱞᱮ ᱟᱵᱚ ᱛᱤᱱᱟᱹᱜ ᱠᱤᱥᱟᱹᱬ ᱡᱟᱹᱛᱤ, ᱟᱨ ᱟᱹᱨᱤᱪᱟᱹᱞᱤ ᱫᱚ ᱛᱚᱵᱮ ᱵᱟᱠᱚ ᱨᱮᱡ ᱫᱟᱲᱮ ᱟᱠᱟᱫ ᱵᱚᱱᱟ᱾ ᱥᱚᱢᱯᱚᱛᱤ ᱠᱚ ᱨᱮᱡ ᱟᱠᱟᱫ ᱵᱚᱱᱟ, ᱡᱚᱢᱤ ᱡᱟᱭᱜᱟ ᱠᱚ ᱨᱮᱡ ᱮᱫ ᱵᱚᱱᱟ, ᱛᱚᱵᱮ ᱟᱵᱚᱣᱟᱜ ᱟᱹᱨᱤᱪᱟᱹᱞᱤ ᱫᱚ ᱵᱟᱠᱚ ᱨᱮᱡ ᱫᱟᱲᱮ ᱟᱠᱟᱫ ᱵᱚᱱᱟ᱾ ᱟᱥᱚᱞᱟᱜ ᱫᱚ ᱢᱮᱱᱟᱜ ᱛᱟᱵᱚᱱ ᱜᱮᱭᱟ᱾ ᱱᱚᱣᱟ ᱟᱹᱨᱤᱪᱟᱹᱞᱤ ᱱᱩᱱᱟᱹᱜ ᱠᱟᱡᱟᱠ ᱫᱟᱢᱟ, ᱟᱫᱚ ᱱᱚᱣᱟᱴᱟᱜ ᱫᱚ ᱟᱹᱣᱨᱤ ᱵᱚᱱ ᱟᱹᱠᱷᱨᱤᱧᱟ, ᱱᱚᱣᱟ ᱫᱚ ᱟᱵᱚ ᱴᱷᱮᱡ ᱵᱚᱱ ᱫᱚᱦᱚ ᱠᱟᱜᱼᱟ᱾ ᱟᱫᱚ ᱜᱟᱛᱮ ᱠᱚ, ᱤᱧᱤᱧ ᱢᱮᱱ ᱠᱮᱛᱟ ᱵᱚᱱᱟ, ᱱᱚᱣᱟ ᱟᱹᱨᱤᱪᱟᱹᱞᱤ ᱦᱚᱸᱵᱚᱱ ᱟᱹᱠᱷᱨᱤᱧᱟ, ᱛᱟᱦᱚᱞᱮ ᱫᱟᱢᱚᱜ ᱛᱟᱵᱚᱱᱟ᱾ ᱛᱮᱦᱮᱧ ᱡᱟᱦᱟᱸᱭ ᱤᱝᱞᱤᱥ ᱢᱤᱰᱤᱭᱟᱢ, ᱤᱝᱨᱮᱡᱤ ᱯᱟᱲᱦᱟᱣ, ᱵᱤᱫᱮᱥ ᱨᱮᱭᱟᱜ ᱯᱟᱲᱦᱟᱣ ᱱᱚᱰᱮ ᱡᱩᱫᱤ ᱡᱟᱦᱟᱸᱭ ᱯᱟᱲᱦᱟᱜ ᱠᱟᱱᱟ, ᱩᱱᱤ ᱫᱟᱢᱮ ᱧᱟᱢ ᱮᱫᱟ᱾ ᱤᱝᱞᱤᱥ ᱛᱮᱢ ᱪᱮᱫ ᱞᱮᱠᱷᱟᱱ ᱟᱢ ᱟᱹᱰᱤ ᱫᱟᱢ ᱨᱮᱱ ᱦᱚᱲᱮᱢ ᱦᱩᱭᱩᱜᱚᱜᱼᱟ, ᱪᱮᱫᱟᱜ ᱡᱮ ᱤᱝᱨᱮᱡᱤᱢ ᱪᱮᱫ ᱠᱮᱫᱟ᱾ ᱟᱫᱚ ᱩᱱᱠᱩᱣᱟᱜ ᱵᱷᱟᱥᱟ ᱛᱟᱦᱚᱞᱮ ᱱᱚᱰᱮ ᱟᱹᱠᱷᱨᱤᱧᱚᱜ ᱠᱟᱱᱟ, ᱩᱱᱠᱩᱣᱟᱜ ᱵᱷᱟᱥᱟ ᱜᱚᱴᱟ ᱯᱨᱤᱛᱷᱤᱵᱤ ᱟᱹᱠᱷᱨᱤᱧᱚᱜ ᱠᱟᱱᱟ᱾ ᱡᱟᱨ ᱡᱚᱱᱱᱚ ᱵᱤᱫᱮᱥᱤ ᱠᱚᱫᱚ ᱞᱟᱹᱴᱩ ᱦᱚᱲ, ᱢᱟᱱᱮ ᱤᱝᱨᱮᱡᱽ ᱠᱚ ᱞᱟᱹᱴᱩ ᱦᱚᱲ, ᱩᱱᱠᱩᱣᱟᱜ ᱤᱝᱨᱮᱡᱤ ᱜᱮ ᱜᱚᱴᱟ ᱜᱮ ᱪᱟᱞᱟᱜ ᱠᱟᱱᱟ᱾ ᱟᱨ ᱟᱵᱚᱣᱟᱜ ᱥᱟᱱᱛᱟᱞᱤ ᱱᱟᱦᱟᱜ ᱵᱷᱟᱥᱟ ᱛᱮᱫ ᱚᱠᱚᱭ ᱦᱚᱸ ᱵᱟᱠᱚ ᱤᱫᱤ ᱫᱟᱲᱮ ᱠᱟᱣᱫᱟ᱾ ᱟᱫᱚᱧ ᱢᱮᱱ ᱠᱮᱭᱟ ᱫᱤᱥᱚᱢ ᱯᱮᱲᱟ ᱠᱚ ᱛᱟᱵᱚᱱ, ᱪᱚᱞᱚ ᱵᱚᱱ ᱟᱵᱚᱣᱟᱜ ᱵᱷᱟᱥᱟ ᱯᱟᱹᱨᱤ ᱟᱹᱠᱷᱨᱤᱧ ᱵᱚᱱ ᱮᱦᱚᱵᱚᱜᱼᱟ᱾ ᱜᱚᱴᱟ ᱣᱟᱨᱞᱰ, ᱜᱚᱴᱟ ᱫᱷᱟᱹᱨᱛᱤ, ᱜᱚᱴᱟ ᱫᱩᱱᱤᱭᱟᱹ ᱡᱟᱛᱮ ᱟᱵᱚᱣᱟᱜ ᱵᱷᱟᱥᱟ ᱯᱟᱥᱱᱟᱜ ᱟᱨ ᱵᱚᱱ ᱟᱹᱠᱷᱨᱤᱧ ᱟᱨ ᱚᱱᱟᱨᱮ ᱯᱚᱭᱥᱟ ᱵᱚᱱ ᱧᱟᱢ᱾ ᱛᱚᱵᱮ ᱞᱟᱦᱟ ᱫᱚ ᱚᱠᱠᱷᱚᱨ ᱵᱟᱝ ᱛᱟᱦᱮᱸ ᱠᱟᱱᱟ, ᱚᱞ ᱪᱤᱠᱤ ᱦᱩᱭ ᱠᱟᱱᱟ, ᱚᱠᱠᱷᱚᱨ ᱦᱩᱭ ᱠᱟᱱᱟ, ᱢᱟ ᱵᱚᱱ ᱟᱹᱠᱷᱨᱤᱧᱟ ᱟᱨ ᱴᱟᱠᱟᱭ ᱴᱟᱠᱟ ᱵᱚᱱ ᱠᱟᱢᱟᱣᱟ ᱟᱨ ᱡᱚᱛᱚ ᱜᱮ ᱟᱵᱚ ᱫᱚ ᱴᱤᱪᱟᱨ᱾ ᱴᱷᱤᱠ ᱜᱮᱭᱟ ᱫᱤᱥᱚᱢ ᱯᱮᱲᱟ ᱠᱚᱛᱤᱧ, ᱢᱟ ᱡᱚᱦᱟᱨ ᱡᱚᱦᱟᱨ᱾